ᱡᱚᱦᱟᱨ, ᱤᱧ ᱜᱮ ᱟᱨᱰᱤᱮᱞ ᱨᱟᱡᱽ᱾ ᱛᱮᱦᱮᱧ ᱟᱵᱚ ᱤᱱᱰᱟᱥᱴᱨᱤ ᱨᱤᱱᱤᱡ ᱮᱠᱴᱚᱨ ᱥᱟᱶᱛᱮ ᱠᱳᱨᱤᱭᱳᱜᱨᱟᱯᱷᱟᱨ ᱦᱚᱸ ᱠᱟᱱᱟᱭ, ᱩᱱᱤᱭᱟᱜ ᱵᱟᱭᱳᱜᱨᱟᱯᱷᱤ ᱟᱹᱜᱩ ᱠᱟᱛᱮᱧ ᱦᱮᱡ ᱟᱠᱟᱱᱟ᱾ ᱩᱱᱤ ᱫᱚ ᱡᱟᱦᱟᱸᱭ ᱫᱚᱭ ᱵᱟᱝ ᱠᱟᱱᱟ, ᱨᱟᱡᱮᱱᱫᱨᱚ ᱥᱚᱨᱮᱱ᱾ ᱩᱱᱤ ᱛᱮᱦᱮᱧ ᱟᱡᱟᱜ ᱵᱟᱭᱳᱜᱨᱟᱯᱷᱤ ᱟᱹᱜᱩ ᱠᱟᱛᱮᱧ ᱦᱮᱡ ᱟᱠᱟᱱᱟ᱾ ᱚᱱᱟ ᱵᱟᱭᱳᱜᱨᱟᱯᱷᱤ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱞᱟᱛᱟᱨ ᱨᱮ ᱠᱚᱢᱮᱱᱴ, ᱞᱟᱭᱤᱠ, ᱥᱟᱵᱥᱠᱨᱟᱭᱤᱵ ᱥᱟᱶᱛᱮ ᱤᱧ ᱥᱟᱯᱳᱨᱴᱤᱧ ᱛᱟᱵᱚᱱ ᱯᱮ᱾ ᱢᱟ ᱛᱚᱵᱮ ᱮᱛᱚᱦᱚᱵ ᱮᱱᱟ᱾ ᱡᱚᱦᱟᱨ ᱜᱮ᱾ ᱨᱟᱡᱮᱱᱫᱨᱚ ᱫᱟᱫᱟ ᱛᱤᱠᱤᱱᱟᱜ ᱡᱟᱱᱟᱢ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱪᱟᱹᱰᱨᱤ ᱟᱹᱛᱩ ᱢᱮᱱᱛᱮ ᱠᱚ ᱢᱮᱛᱟᱜ ᱠᱟᱱᱟ᱾ ᱚᱲᱟᱜ ᱨᱮᱫᱚ ᱟᱭᱳ ᱵᱟᱵᱟ ᱥᱟᱶᱛᱮ ᱟᱹᱠᱤᱱ ᱠᱷᱚᱱ ᱦᱩᱰᱤᱧᱤᱡ ᱠᱩᱲᱤ ᱵᱚᱭᱦᱟ ᱢᱮᱱᱟᱭᱟ᱾ ᱨᱟᱡᱮᱱᱫᱨᱚ ᱫᱟᱫᱟ ᱛᱤᱠᱤᱱᱟᱜ ᱟᱞᱵᱟᱢ ᱞᱟᱭᱤᱱ ᱫᱚ ᱢᱟᱲᱟᱝ ᱫᱚ ᱵᱮᱠ ᱰᱮᱱᱥᱚᱨ ᱞᱮᱠᱟ ᱛᱮᱠᱤᱱ ᱦᱮᱡ ᱞᱮᱱᱟ᱾ ᱤᱱᱟᱹ ᱯᱚᱨᱮ ᱰᱤᱸᱜᱚᱨ ᱜᱟᱛᱮ ᱟᱞᱵᱟᱢ ᱨᱮ ᱠᱳᱨᱤᱭᱳᱜᱨᱟᱯᱷᱟᱨ ᱪᱟᱱᱥ ᱠᱤᱱ ᱧᱟᱢ ᱞᱮᱫᱼᱟ᱾ ᱚᱱᱟ ᱨᱮᱫᱚ ᱨᱟᱡᱩ ᱨᱟᱡᱽ ᱵᱤᱨᱩᱞᱤ, ᱱᱚᱜᱮᱱ ᱢᱟᱨᱰᱤ ᱯᱩᱭᱞᱩ ᱫᱟᱣ ᱠᱚ ᱮᱢᱟᱫᱮ ᱛᱟᱦᱮᱸᱫ᱾ ᱟᱨ ᱨᱟᱡᱮᱱᱫᱨᱚ ᱫᱟᱫᱟ ᱛᱤᱠᱤᱱ ᱫᱚ ᱟᱞᱵᱟᱢ ᱥᱟᱶᱛᱮ ᱯᱷᱤᱞᱢ ᱨᱮᱦᱚᱸ ᱠᱤᱱ ᱠᱳᱨᱤᱭᱳᱜᱨᱟᱯᱷᱟᱨ ᱟᱠᱟᱫ ᱜᱮᱭᱟ᱾ ᱟᱹᱠᱤᱱᱟᱜ ᱯᱩᱭᱞᱩ ᱯᱷᱤᱞᱢ ᱨᱮᱫᱚ ᱢᱤᱞᱚᱱ ᱥᱟᱹᱜᱟᱹᱭ ᱯᱷᱤᱞᱢ ᱨᱮᱠᱤᱱ ᱠᱳᱨᱤᱭᱳᱜᱨᱟᱯᱷᱟᱨ ᱟᱠᱟᱫ ᱛᱟᱦᱮᱸᱫ᱾ ᱫᱟᱫᱟ ᱛᱤᱠᱤᱱ ᱫᱚ 2012 ᱠᱚᱥᱮᱱ ᱠᱷᱚᱱ ᱠᱳᱨᱤᱭᱳᱜᱨᱟᱯᱷᱟᱨ ᱫᱚ ᱠᱤᱱ ᱮᱛᱚᱦᱚᱵ ᱞᱮᱫᱼᱟ ᱟᱨ ᱥᱚᱵᱚᱨᱱᱟᱠᱷᱟ ᱥᱩᱨᱩᱵᱟᱞᱤ ᱠᱷᱚᱱ ᱵᱮᱥᱴ ᱠᱳᱨᱤᱭᱳᱜᱨᱟᱯᱷᱟᱨ ᱟᱣᱟᱨᱰ ᱠᱤᱱ ᱧᱟᱢ ᱞᱮᱫᱼᱟ᱾ ᱟᱨ ᱨᱟᱡᱮᱱᱫᱨᱚ ᱫᱟᱫᱟ ᱛᱤᱠᱤᱱ ᱫᱚ ᱥᱟᱱᱛᱟᱲ ᱤᱱᱰᱟᱥᱴᱨᱤ ᱨᱮ ᱩᱱᱠᱤᱱ ᱫᱚ ᱨᱟᱡᱩ ᱨᱟᱡᱽ ᱰᱟᱭᱨᱮᱠᱥᱚᱱ ᱠᱤᱱ ᱠᱩᱥᱤᱭᱟᱜᱼᱟ, ᱚᱱᱟ ᱥᱟᱶᱛᱮ ᱫᱤᱯᱚᱠ ᱵᱮᱥᱨᱟ ᱛᱤᱠᱤᱱᱟᱜ ᱦᱚᱸᱠᱤᱱ ᱠᱩᱥᱤᱭᱟᱜᱼᱟ ᱟᱨ ᱵᱚᱱᱚᱫᱟ ᱦᱚᱸᱠᱤᱱ ᱠᱩᱥᱤᱭᱟᱭ ᱜᱮᱭᱟ᱾ ᱨᱟᱡᱮᱱᱫᱨᱚ ᱫᱟᱫᱟ ᱛᱤᱠᱤᱱᱟᱜ ᱞᱟᱹᱭ ᱫᱚ ᱱᱤᱛᱚᱜ ᱦᱚᱸᱠᱤᱱ ᱪᱮᱫᱚᱜ ᱠᱟᱱ ᱜᱮᱭᱟ ᱢᱮᱱᱛᱮ ᱠᱤᱱ ᱞᱟᱹᱭ ᱦᱚᱪᱚ ᱟᱠᱟᱫᱼᱟ᱾ ᱟᱨ ᱨᱟᱡᱮᱱᱫᱨᱚ ᱫᱟᱫᱟ ᱛᱤᱠᱤᱱᱟᱜ ᱟᱞᱵᱟᱢ ᱠᱚᱢᱟ ᱯᱟᱞᱮ ᱡᱷᱚᱛᱚ ᱦᱚᱲ ᱜᱮᱯᱮ ᱧᱮᱞ ᱵᱟᱲᱟ ᱟᱠᱟᱫ ᱜᱮᱭᱟ᱾ ᱡᱷᱚᱛᱚ ᱠᱷᱚᱱ ᱥᱩᱯᱟᱨ ᱦᱤᱴ, ᱥᱩᱯᱟᱨ ᱦᱤᱴ ᱜᱮᱭᱟ ᱡᱷᱚᱛᱚ ᱥᱮᱨᱮᱧ ᱜᱮ᱾ ᱡᱟᱦᱟᱸ ᱨᱮ ᱟᱹᱠᱤᱱ ᱠᱤᱱ ᱠᱟᱹᱢᱤ ᱟᱠᱟᱫᱼᱟ, ᱡᱷᱚᱛᱚ ᱥᱮᱨᱮᱧ ᱜᱮ ᱥᱩᱯᱟᱨ ᱦᱤᱴ ᱜᱮᱭᱟ᱾ ᱨᱟᱡᱮᱱᱫᱨᱚ ᱫᱟᱫᱟ ᱛᱤᱠᱤᱱᱟᱜ ᱮᱠᱥᱚᱱ, ᱰᱮᱱᱥ, ᱮᱠᱴᱤᱝ ᱟᱹᱰᱤ ᱡᱳᱨ ᱯᱟᱵᱽᱞᱤᱠ ᱠᱚ ᱠᱩᱥᱤᱭᱟᱜ ᱠᱟᱱ ᱠᱷᱟᱹᱛᱤᱨ ᱟᱹᱰᱤ ᱡᱳᱨ ᱠᱚ ᱠᱩᱥᱤᱭᱟᱠᱤᱱᱟ ᱟᱹᱠᱤᱱ ᱦᱚᱸ᱾ ᱟᱨ ᱡᱩᱫᱤ ᱨᱟᱡᱮᱱᱫᱨᱚ ᱫᱟᱫᱟ ᱛᱤᱠᱤᱱᱟᱜ ᱚᱠᱚᱭ ᱠᱚ ᱟᱞᱵᱟᱢ ᱵᱟᱯᱮ ᱧᱮᱞ ᱟᱠᱟᱫᱼᱟ, ᱛᱚᱵᱮ ᱠᱷᱟᱱ ᱤᱧᱤᱧ ᱞᱟᱹᱭ ᱟᱯᱮ ᱠᱟᱱᱟ, ᱧᱮᱞ ᱛᱟᱵᱚᱱ ᱯᱮ᱾ ᱟᱢ ᱧᱮᱞ ᱛᱤᱧ ᱠᱚᱝᱠᱟᱭᱮᱱᱟ, ᱪᱚᱛᱩᱨᱟ ᱯᱨᱚᱰᱟᱠᱥᱚᱱ ᱨᱮ ᱧᱮᱞ ᱛᱟᱵᱚᱱ ᱯᱮ᱾ ᱦᱚᱲᱢᱚ ᱨᱮ ᱠᱚᱲᱟᱢ ᱨᱮ, ᱚᱱᱟ ᱫᱚ ᱥᱚᱱᱤ ᱢᱩᱨᱢᱩᱣᱟᱜ ᱯᱨᱚᱰᱟᱠᱥᱚᱱ ᱨᱮ ᱧᱮᱞ ᱛᱟᱵᱚᱱ ᱯᱮ᱾ ᱤᱧ ᱢᱟ ᱥᱩᱯᱟᱨ ᱥᱴᱟᱨ, ᱚᱱᱟ ᱫᱚ ᱵᱟᱵᱞᱩ ᱴᱩᱰᱩ ᱯᱨᱚᱰᱟᱠᱥᱚᱱ ᱨᱮ ᱧᱮᱞ ᱛᱟᱵᱚᱱ ᱯᱮ᱾ ᱨᱟᱡᱮᱱᱫᱨᱚ ᱫᱟᱫᱟ ᱛᱟᱹᱠᱤᱱ ᱥᱟᱞᱟᱜ ᱛᱮ ᱨᱚᱬᱡᱤᱛ ᱠᱚᱨᱮ ᱮᱱᱮᱡ ᱟᱠᱟᱫᱼᱟ᱾ ᱱᱟᱹᱭ ᱯᱟᱨᱚᱢ, ᱛᱤᱨᱭᱳ ᱢᱤᱭᱩᱡᱤᱠ ᱠᱳᱢᱯᱟᱱᱤ, ᱚᱱᱟ ᱯᱨᱚᱰᱟᱠᱥᱚᱱ ᱨᱮ ᱧᱮᱞ ᱛᱟᱵᱚᱱ ᱯᱮ᱾ ᱮ ᱠᱩᱲᱤ, ᱚᱱᱟ ᱫᱚ HS production ᱨᱮ ᱧᱮᱞ ᱛᱟᱵᱚᱱ ᱯᱮ᱾ ᱚᱱᱠᱟᱜᱮ ᱨᱟᱡᱮᱱᱫᱨᱚ ᱫᱟ ᱛᱟᱹᱠᱤᱱ ᱟᱹᱰᱤᱜᱟᱱ ᱟᱞᱵᱚᱢ ᱠᱤᱱ ᱠᱚᱨᱟᱣ ᱟᱠᱟᱫᱼᱟ᱾ ᱢᱟ ᱛᱚᱵᱮ ᱥᱟᱱᱟᱢ ᱯᱷᱨᱮᱱᱰ ᱠᱚ, ᱛᱮᱦᱮᱧ ᱫᱚ ᱱᱤᱱᱟᱹᱜ ᱜᱮ᱾ ᱱᱚᱣᱟ ᱵᱷᱤᱰᱤᱭᱳ ᱯᱟᱞᱮ ᱡᱚᱛᱚ ᱜᱮᱯᱮ ᱠᱩᱥᱤ ᱟᱠᱟᱫᱼᱟ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱱᱤᱭᱟᱹ ᱯᱚᱨᱮ ᱚᱠᱚᱭᱟᱜ ᱵᱟᱭᱳᱜᱨᱟᱯᱷᱤ ᱵᱟᱲᱟᱭ ᱥᱟᱱᱟᱭᱮᱫ ᱯᱮᱭᱟ, ᱤᱱᱟᱹᱠᱷᱟᱱ ᱩᱱᱤᱭᱟᱜ ᱵᱟᱭᱳᱜᱨᱟᱯᱷᱤ ᱟᱹᱜᱩ ᱠᱟᱛᱮ ᱵᱚᱱ ᱦᱤᱡᱩᱜᱼᱟ᱾ ᱢᱟ ᱛᱚᱵᱮ ᱡᱚᱦᱟᱨ᱾